ᱥᱟᱱᱟᱢ ᱠᱚ ᱡᱚᱦᱟᱨ, ᱦᱤᱨᱞᱟᱹ ᱢᱟᱨᱟᱝ ᱵᱩᱨᱩ᱾ ᱡᱚᱛᱚ ᱠᱚᱣᱟᱜ ᱟᱨ ᱢᱤᱫᱴᱟᱝ ᱵᱷᱤᱰᱤᱭᱳ ᱨᱮ ᱡᱚᱛᱚ ᱠᱚ ᱟᱛᱟᱝ ᱫᱟᱨᱟᱢ᱾ ᱛᱚᱵᱮ ᱪᱚᱞᱚ, ᱱᱚᱣᱟ ᱵᱷᱤᱰᱤᱭᱳ ᱵᱚ ᱥᱴᱟᱨᱴ ᱠᱟᱜ ᱞᱮᱜᱮ᱾ ᱚᱱᱟ ᱞᱟᱦᱟᱨᱮ ᱟᱯᱮ ᱴᱷᱮᱱ ᱱᱮᱦᱚᱨ, ᱱᱚᱣᱟ ᱚᱞ ᱤᱛᱩᱱ ᱟᱥᱲᱟ ᱱᱮᱰᱨᱟᱢ ᱱᱚᱣᱟ ᱭᱩᱴᱩᱵᱽ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ, ᱮᱱᱠᱷᱟᱱ ᱟᱨᱦᱚᱸ ᱱᱟᱣᱟ ᱱᱟᱣᱟ ᱵᱷᱤᱰᱤᱭᱳ ᱞᱮᱴᱮᱥᱴ ᱟᱯᱰᱮᱴ ᱟᱯᱮ ᱥᱟᱢᱟᱝ ᱨᱮ ᱞᱟᱦᱟᱨᱮ ᱦᱤᱡᱩᱜᱼᱟ᱾ ᱛᱚᱵᱮ ᱪᱚᱞᱚ ᱵᱚ ᱥᱴᱟᱨᱴ ᱠᱟᱜ ᱞᱮᱜᱮ᱾ ᱯᱩᱱ ᱥᱟᱶᱦᱮᱫ, ᱦᱮᱸ ᱥᱮ, ᱯᱩᱱ ᱥᱟᱶᱦᱮᱫ᱾ ᱯᱩᱱ ᱥᱟᱶᱦᱮᱫ ᱱᱚᱣᱟ ᱪᱮᱫ ᱠᱟᱱᱟ ᱵᱚᱱ ᱧᱮᱞ ᱞᱮᱜᱮ᱾ ᱚᱠᱟ ᱫᱚ ᱚᱠᱟ ᱥᱮᱫ ᱠᱟᱱᱟ, ᱚᱱᱟ ᱥᱮᱫ ᱛᱮᱫ ᱨᱮᱭᱟᱜ ᱧᱩᱛᱩᱢ ᱢᱮᱱᱟᱜᱼᱟ᱾ ᱢᱮᱱᱮᱫᱼᱟᱭ, ᱚᱠᱟ ᱫᱚ ᱚᱠᱟ ᱥᱮᱫ ᱠᱟᱱᱟ, ᱚᱱᱟ ᱥᱮᱫ ᱛᱮᱫ ᱨᱮᱭᱟᱜ ᱧᱩᱛᱩᱢ ᱢᱮᱱᱟᱜᱼᱟ᱾ ᱥᱮᱫ ᱛᱮᱫ ᱨᱚᱲ ᱫᱚ ᱥᱮᱦᱮᱫ ᱵᱚ ᱢᱮᱛᱟᱜᱼᱟ᱾ ᱚᱠᱟ ᱥᱮᱫ, ᱚᱱᱟ ᱛᱮᱫ, ᱥᱮᱫ ᱛᱮᱫ ᱨᱚᱲ ᱜᱮ ᱥᱮᱦᱮᱫ ᱵᱚ ᱢᱮᱛᱟᱜᱼᱟ᱾ ᱦᱮᱸ, ᱱᱟᱠᱷᱟ ᱦᱚᱸᱵᱚ ᱢᱮᱛᱟᱜᱼᱟ ᱟᱨ ᱫᱤᱥᱟᱹ ᱦᱚᱸᱵᱚ ᱢᱮᱛᱟᱜᱼᱟ᱾ ᱚᱠᱟ ᱥᱮᱫ ᱫᱚ ᱚᱠᱟ ᱠᱟᱱᱟ, ᱚᱱᱟ ᱵᱟᱰᱟᱭ ᱫᱚ ᱟᱹᱰᱤ ᱜᱮ ᱞᱟᱹᱠᱛᱤ ᱠᱟᱱᱟ᱾ ᱮᱱᱠᱷᱟᱱ ᱞᱟᱦᱟ ᱥᱮᱫ ᱜᱮ ᱩᱫᱩᱜ ᱛᱮ ᱵᱟᱝ ᱞᱟᱹᱭ ᱠᱟᱛᱮ ᱨᱚᱲ ᱛᱮᱜᱮᱢ ᱞᱟᱹᱭᱟ᱾ ᱥᱮᱦᱮᱫ ᱵᱟᱰᱟᱭ ᱡᱚᱝ ᱫᱚ ᱟᱞᱜᱟ ᱜᱮᱭᱟ᱾ ᱟᱫᱚ ᱚᱠᱟ ᱞᱮᱠᱟ ᱟᱞᱜᱟ, ᱧᱮᱞ ᱞᱮᱜᱮ ᱵᱚᱱ᱾ ᱥᱤᱧ ᱪᱟᱸᱫᱚ ᱨᱟᱠᱟᱵ ᱥᱮᱱ ᱥᱟᱢᱟᱝ ᱠᱟᱛᱮ ᱛᱤᱸᱜᱩ ᱞᱮᱱᱠᱷᱟᱱ ᱥᱟᱢᱟᱝ ᱥᱮᱫ ᱫᱚ ᱥᱟᱢᱟᱝ ᱱᱟᱠᱷᱟ ᱵᱚ ᱢᱮᱱᱟ, ᱟᱨ ᱫᱮᱭᱟ ᱯᱟᱦᱴᱟ ᱫᱚ ᱯᱟᱪᱷᱮ ᱵᱚ ᱢᱮᱱᱟ, ᱟᱨ ᱛᱤ ᱦᱟᱱᱛᱮ ᱱᱟᱛᱮ ᱞᱮᱠᱷᱟᱱ ᱡᱚᱡᱚᱢ ᱛᱤ ᱯᱟᱦᱴᱟ ᱫᱚᱵᱚ ᱞᱟᱹᱭᱟ ᱮᱛᱚᱢ, ᱞᱮᱸᱜᱟ ᱛᱤ ᱯᱟᱦᱴᱟ ᱫᱚᱵᱚ ᱞᱟᱹᱭᱟ ᱠᱚᱧᱮ᱾ ᱟᱫᱚ ᱪᱮᱫ ᱞᱟᱹᱭ ᱦᱚᱪᱚᱭᱮᱫᱼᱟ? ᱟᱨᱦᱚᱸ ᱵᱟᱱᱟᱨ ᱛᱤ ᱦᱟᱱᱛᱮ ᱱᱟᱛᱮ ᱞᱮᱠᱷᱟᱱ, ᱛᱤᱭᱟᱹᱨ ᱞᱮᱠᱷᱟᱱ ᱡᱚᱡᱚᱢ ᱛᱤ ᱢᱚᱦᱰᱟ ᱫᱚ ᱮᱛᱚᱢ ᱥᱮᱦᱮᱫ ᱟᱨ ᱞᱮᱸᱜᱟ ᱛᱤ ᱢᱚᱦᱰᱟ ᱫᱚ ᱠᱚᱧᱮ ᱥᱮᱦᱮᱫ ᱵᱚ ᱢᱮᱱᱟ᱾ ᱴᱷᱤᱠ ᱜᱮᱭᱟ, ᱱᱚᱣᱟ ᱫᱚ ᱚᱞ ᱟᱠᱟᱫ ᱜᱩᱨᱩ ᱜᱚᱢᱠᱮ ᱥᱤᱧ ᱪᱟᱸᱫᱚ ᱯᱟᱹᱨᱥᱤ ᱯᱚᱦᱟ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ᱾ ᱛᱚᱵᱮ ᱴᱷᱤᱠ ᱜᱮᱭᱟ, ᱪᱚᱞᱚ ᱱᱚᱣᱟ ᱨᱮᱱᱟᱜ ᱠᱩᱠᱞᱤ ᱨᱮᱱᱟᱜ ᱞᱟᱹᱱᱟᱹᱭ ᱵᱚ ᱚᱞ ᱠᱟᱜ ᱞᱮᱜᱮ᱾ ᱡᱟᱦᱟᱸ ᱡᱷᱟᱹᱞᱚᱜᱼᱟ ᱚᱱᱟ ᱫᱚ ᱢᱚᱪᱟ ᱛᱮᱜᱮ ᱮᱠᱥᱯᱞᱮᱱ ᱟᱹᱧ, ᱟᱨ ᱠᱷᱟᱴᱚᱜ ᱠᱷᱟᱱ ᱫᱚ ᱚᱞ ᱟᱵᱚ ᱧᱮᱞᱟᱹᱧ᱾ ᱴᱷᱤᱠ ᱜᱮᱭᱟ, 1 ᱱᱚᱢᱵᱚᱨ ᱵᱚ ᱧᱮᱞ ᱠᱟᱜ ᱞᱮᱜᱮ᱾ ᱥᱮᱦᱮᱫ ᱫᱚ ᱚᱠᱟ ᱵᱚ ᱢᱮᱛᱟᱜ ᱠᱟᱱᱟ? ᱚᱞ ᱵᱩᱴᱟᱹᱭ ᱢᱮ᱾ ᱥᱮᱦᱮᱫ ᱫᱚ ᱚᱠᱟ ᱵᱚ ᱢᱮᱛᱟᱜ ᱠᱟᱱᱟ? ᱚᱠᱟ ᱫᱚ ᱚᱠᱟ ᱥᱮᱫ ᱠᱟᱱᱟ? ᱦᱮᱸ, ᱚᱠᱟ ᱫᱚ ᱚᱠᱟ ᱥᱮᱫ ᱠᱟᱱᱟ, ᱚᱱᱟ ᱥᱮᱫ ᱛᱮᱫ ᱧᱩᱛᱩᱢ ᱜᱮ ᱥᱮᱦᱮᱫ ᱫᱚ᱾ ᱚᱠᱟ ᱫᱚ ᱚᱠᱟ ᱥᱮᱫ ᱠᱟᱱᱟ? ᱚᱠᱟ ᱫᱚ ᱚᱠᱟ ᱥᱮᱫ ᱠᱟᱱᱟ? ᱱᱚᱣᱟ ᱡᱮᱢᱚᱱ ᱱᱚᱰᱮ ᱚᱞ ᱟᱠᱟᱱᱟ ᱥᱮ, ᱱᱚᱜᱼᱚᱭ ᱤᱥ ᱮ ᱩᱫ ᱥᱮᱫ ᱚᱞ ᱟᱠᱟᱱᱟ᱾ ᱱᱚᱣᱟ ᱫᱚ ᱵᱟᱠᱷᱟᱱ ᱢᱤᱢᱤᱫᱴᱟᱝ ᱫᱚ ᱥᱮᱫ ᱟᱞᱚ ᱵᱚ ᱯᱟᱲᱦᱟᱣ ᱢᱟ᱾ ᱪᱮᱫᱟᱜ ᱥᱮᱫ ᱯᱟᱲᱦᱟᱣ ᱞᱟᱹᱜᱤᱫ ᱫᱚ ᱚᱦᱚᱫ ᱞᱟᱜᱟᱣ ᱦᱩᱭᱩᱜᱼᱟ, ᱟᱨ ᱚᱦᱚᱫ ᱢᱮᱴᱟᱣ ᱞᱮᱠᱷᱟᱱ ᱚᱱᱟ ᱫᱚ ᱦᱩᱭᱩᱜ ᱠᱟᱱᱟ ᱥᱮᱫ᱾ ᱴᱷᱤᱠ ᱜᱮᱭᱟ, ᱚᱠᱟ ᱫᱚ ᱚᱠᱟ ᱥᱮᱫ ᱠᱟᱱᱟ, ᱚᱱᱟ ᱫᱚ ᱥᱮᱫ ᱵᱚ ᱢᱮᱱᱟ, ᱚᱠᱟ ᱫᱚ ᱚᱠᱟ ᱥᱮᱫ ᱠᱟᱱᱟ᱾ ᱴᱷᱤᱠ ᱜᱮᱭᱟ, ᱚᱱᱟ ᱥᱮᱫ ᱛᱮ, ᱥᱮᱫ ᱨᱮ ᱛᱮᱫ ᱨᱚᱲ ᱜᱮ ᱥᱮᱫ ᱫᱚ, ᱚᱱᱟ ᱥᱮᱫ ᱛᱮᱫ, ᱥᱮᱫ ᱛᱮᱫ ᱨᱚᱲ ᱜᱮ ᱥᱮᱦᱮᱫ ᱫᱚ᱾ ᱴᱷᱤᱠ ᱜᱮᱭᱟ, 2 ᱱᱚᱢᱵᱚᱨ ᱵᱚᱱ ᱧᱮᱞ ᱠᱟᱜ ᱞᱮᱜᱮ᱾ ᱯᱩᱱ ᱥᱮᱦᱮᱫ ᱨᱮᱭᱟᱜ ᱠᱟᱛᱷᱟ ᱚᱞ ᱢᱮ᱾ ᱦᱮᱸ, ᱯᱩᱱ ᱥᱮᱦᱮᱫ ᱨᱮᱭᱟᱜ ᱠᱟᱛᱷᱟ ᱚᱞ ᱢᱮ᱾ ᱴᱷᱤᱠ ᱜᱮᱭᱟ, ᱯᱩᱱ ᱥᱮᱦᱮᱫ ᱨᱮᱭᱟᱜ ᱠᱟᱛᱷᱟ, ᱵᱟᱠᱷᱟᱱ ᱚᱱᱟ ᱧᱩᱛᱩᱢ ᱞᱟᱦᱟ ᱵᱚᱱ ᱧᱮᱞ ᱠᱟᱜ ᱞᱮᱜᱮ᱾ ᱚᱱᱟ ᱫᱚ ᱦᱩᱭᱩᱜ ᱠᱟᱱᱟ ᱥᱟᱢᱟᱝ, ᱯᱟᱪᱷᱮ, ᱮᱛᱚᱢ, ᱠᱚᱧᱮ᱾ ᱦᱮᱸ, ᱥᱟᱢᱟᱝ ᱫᱚ ᱵᱮᱲᱟ ᱨᱟᱠᱟᱵ ᱥᱮᱫ ᱥᱟᱢᱟᱝ ᱞᱮᱠᱷᱟᱱ ᱥᱟᱢᱟᱝ ᱯᱟᱦᱴᱟ ᱫᱚ ᱥᱟᱢᱟᱝ ᱱᱟᱠᱷᱟ ᱵᱚ ᱢᱮᱱᱟ, ᱟᱨ ᱫᱮᱭᱟ ᱫᱷᱟᱨᱮ ᱫᱚ ᱯᱟᱪᱷᱮ᱾ ᱵᱟᱱᱟᱨ ᱛᱮ ᱦᱟᱱᱛᱮ ᱱᱟᱛᱮ ᱞᱮᱠᱷᱟᱱ ᱡᱚᱡᱚᱢ ᱯᱟᱦᱴᱟ ᱫᱚ ᱮᱛᱚᱢ, ᱞᱮᱸᱜᱟ ᱯᱟᱦᱴᱟ ᱫᱚ ᱠᱚᱧᱮ᱾ ᱚᱱᱠᱟ ᱛᱮᱜᱮ, ᱴᱷᱤᱠ ᱜᱮᱭᱟ, ᱚᱱᱟ ᱫᱚ ᱥᱮᱦᱮᱫ᱾ 3 ᱱᱚᱢᱵᱚᱨ, ᱥᱮᱦᱮᱫ ᱫᱚ ᱪᱤᱠᱟᱹᱛᱮᱢ ᱵᱟᱲᱟᱭᱟ? ᱴᱷᱤᱠ ᱜᱮᱭᱟ, ᱥᱮᱦᱮᱫ ᱫᱚ ᱪᱤᱠᱟᱹᱛᱮᱢ ᱵᱟᱲᱟᱭᱟ? ᱱᱚᱣᱟ ᱨᱮᱱᱟᱜ ᱫᱚ ᱮᱠᱥᱯᱞᱮᱱ ᱛᱮᱜᱮᱧ, ᱢᱚᱪᱟ ᱛᱮᱜᱮᱧ ᱞᱟᱹᱭᱮᱫ ᱛᱟᱵᱚᱱᱟ᱾ ᱥᱮᱦᱮᱫ ᱫᱚ ᱪᱤᱠᱟᱹᱛᱮᱢ ᱵᱟᱲᱟᱭᱟ? ᱥᱮᱦᱮᱫ ᱫᱚ ᱱᱚᱝᱠᱟᱛᱮ ᱵᱟᱲᱟᱭᱚᱜ ᱠᱟᱱᱟ, ᱡᱚᱠᱷᱚᱱ ᱟᱢᱮᱢ ᱛᱤᱸᱜᱩ ᱞᱮᱱᱠᱷᱟᱱ ᱵᱮᱲᱟ ᱨᱟᱠᱟᱵ ᱥᱮᱱ ᱥᱟᱢᱟᱝ ᱠᱟᱛᱮ, ᱥᱟᱢᱟᱝ ᱯᱟᱦᱴᱟ ᱫᱚᱵᱚ ᱞᱟᱹᱭᱟ ᱥᱟᱢᱟᱝ ᱱᱟᱠᱷᱟ, ᱫᱮᱭᱟ ᱯᱟᱦᱴᱟ ᱫᱚᱵᱚ ᱞᱟᱹᱭᱟ ᱯᱟᱪᱷᱮ, ᱡᱚᱡᱚᱢ ᱛᱤ ᱯᱟᱦᱴᱟ ᱦᱟᱱᱛᱮ ᱱᱟᱛᱮ ᱞᱮᱠᱷᱟᱱ ᱡᱚᱡᱚᱢ ᱛᱤ ᱦᱩᱭᱱᱟ ᱥᱟᱢᱟᱝ, ᱯᱟᱪᱷᱮ ᱱᱚᱣᱟ ᱫᱚ ᱮᱛᱚᱢ, ᱡᱚᱡᱚᱢ ᱯᱟᱦᱴᱟ ᱫᱚ, ᱞᱮᱸᱜᱟ ᱯᱟᱦᱴᱟ ᱫᱚ ᱠᱚᱧᱮ᱾ ᱴᱷᱤᱠ ᱜᱮᱭᱟ, ᱚᱱᱠᱟᱛᱮ ᱵᱟᱰᱟᱭᱚᱜ ᱠᱟᱱᱟ ᱥᱮᱦᱮᱫ ᱫᱚ᱾ 4 ᱱᱚᱢᱵᱚᱨ ᱢᱮᱱᱟᱜᱼᱟ, 4 ᱱᱚᱢᱵᱚᱨ, ᱥᱮᱦᱮᱫ ᱫᱚ ᱟᱨ ᱪᱮᱫ ᱪᱮᱫ ᱧᱩᱛᱩᱢ ᱛᱮᱵᱚ ᱵᱟᱰᱟᱭᱟ? ᱥᱮᱦᱮᱫ ᱫᱚ ᱵᱟᱰᱟᱭᱟᱵᱚᱱ, ᱱᱟᱠᱷᱟ ᱦᱚᱸᱵᱚ ᱢᱮᱱᱟ, ᱱᱟᱠᱷᱟ ᱦᱚᱸᱵᱚ ᱢᱮᱱᱟ, ᱦᱮᱸ, ᱱᱟᱠᱷᱟ ᱦᱚᱸᱵᱚ ᱢᱮᱱᱟ ᱥᱮᱦᱮᱫ ᱫᱚ, ᱫᱤᱥᱟᱹ ᱦᱚᱸᱵᱚ ᱢᱮᱱᱟ, ᱦᱮᱸ ᱥᱮ? ᱥᱮᱦᱮᱫ ᱫᱚ ᱱᱟᱠᱷᱟ ᱦᱚᱸᱵᱚ ᱢᱮᱱᱟ, ᱫᱤᱥᱟᱹ ᱦᱚᱸᱵᱚ ᱢᱮᱱᱟ᱾ ᱟᱨ ᱱᱚᱰᱮ ᱪᱮᱫ ᱢᱮᱱᱟᱜ ᱟᱠᱟᱫᱟ? ᱥᱮᱫ ᱛᱮᱫ ᱨᱚᱲ ᱦᱚᱸ ᱥᱮᱫ ᱵᱚ ᱢᱮᱛᱟᱜᱼᱟ, ᱟᱨ ᱥᱮᱫ ᱛᱮᱫ ᱦᱚᱸ ᱦᱩᱭᱩᱜᱼᱟ᱾ ᱢᱟᱱᱮ ᱚᱠᱟ ᱥᱮᱫ, ᱥᱮᱫ ᱛᱮᱫ, ᱢᱟᱱᱮ ᱥᱮᱫ ᱨᱮᱱᱟᱜ ᱚᱠᱟ ᱥᱮᱫ ᱛᱮᱫ, ᱥᱮᱫ, ᱥᱮᱫ ᱢᱟᱱᱮ ᱚᱱᱟ ᱥᱮᱫ ᱥᱮ ᱦᱟᱱᱟ ᱥᱮᱫ ᱥᱮ ᱚᱱᱠᱟ ᱠᱚ ᱨᱚᱲᱟ ᱥᱮ, ᱚᱱᱟᱜᱮ ᱥᱮᱫ᱾ ᱡᱟᱠᱚ ᱚᱱᱛᱮ ᱥᱮᱫ ᱥᱮ ᱦᱟᱱᱟ ᱥᱮᱫ, ᱱᱟᱣᱟ ᱥᱮᱫ, ᱚᱱᱟᱜᱮ᱾ ᱛᱟᱦᱞᱮ ᱧᱮᱞ ᱠᱮᱜᱼᱟ ᱵᱚᱱ, 1 ᱱᱚᱢᱵᱚᱨ ᱠᱩᱠᱞᱤ ᱨᱮᱱᱟᱜ ᱚᱠᱟ ᱫᱚ ᱥᱮᱫ ᱚᱠᱟ ᱵᱚ ᱢᱮᱛᱟᱜ ᱠᱟᱱᱟ, ᱚᱠᱟ ᱫᱚ ᱚᱠᱟ ᱥᱮᱫ ᱠᱟᱱᱟ, ᱚᱱᱟᱜᱮ ᱥᱮᱦᱮᱫ, ᱚᱠᱟ ᱫᱚ ᱚᱠᱟ ᱥᱮᱫ ᱠᱟᱱᱟ᱾ ᱦᱮᱸ, ᱴᱷᱤᱠᱟᱹᱭᱟᱵᱚ᱾ ᱤᱱᱟᱹ ᱯᱚᱨᱮ ᱯᱩᱱ ᱥᱮᱫ ᱨᱮᱱᱟᱜ ᱥᱟᱢᱟᱝ ᱯᱟᱪᱷᱮ ᱮᱛᱚᱢ ᱠᱚᱡᱮ ᱵᱮᱲᱟ ᱨᱟᱠᱟᱵ ᱥᱮ ᱥᱟᱢᱟᱝ ᱫᱚ ᱯᱟᱹᱪᱷᱞᱟᱹ ᱫᱮᱭᱟ ᱥᱮᱫ ᱫᱚ ᱯᱟᱪᱷᱮ, ᱡᱚᱡᱚᱢ ᱛᱤ ᱥᱮᱫ ᱫᱚ ᱮᱛᱚᱢ, ᱱᱚᱣᱟ ᱫᱷᱟᱨᱮ ᱫᱚ ᱠᱚᱧᱮ᱾ ᱦᱮᱸ, ᱤᱱᱟᱹ ᱯᱚᱨᱮ ᱥᱮᱦᱮᱫ ᱫᱚ ᱪᱤᱠᱟᱹᱛᱮᱢ ᱵᱟᱲᱟᱭᱟ? ᱧᱮᱞ ᱠᱮᱜᱼᱟ ᱵᱚ ᱥᱮᱦᱮᱫ ᱫᱚ ᱵᱮᱲᱟ ᱨᱟᱠᱟᱵ ᱥᱮ ᱥᱟᱢᱟᱝ ᱞᱮᱠᱷᱟᱱ ᱚᱱᱮ ᱚᱱᱠᱟ ᱥᱟᱢᱟᱝ ᱫᱮᱭᱟ ᱥᱮᱫ ᱫᱚ ᱯᱟᱪᱷᱮ, ᱡᱚᱡᱚᱢ ᱛᱮ ᱮᱛᱚᱢ, ᱱᱚᱣᱟ ᱫᱷᱟᱨᱮ ᱠᱚᱧᱮ᱾ ᱤᱱᱟᱹ ᱯᱚᱨᱮ ᱥᱮᱦᱮᱫ ᱫᱚ ᱟᱨ ᱪᱮᱫ ᱪᱮᱫ ᱛᱮ ᱧᱮᱞ ᱵᱟᱲᱟᱭᱟᱵᱚ? ᱥᱮᱦᱮᱫ ᱫᱚ ᱦᱩᱭᱩᱜ ᱠᱟᱱᱟ ᱚᱱᱮ ᱵᱚᱱ ᱧᱮᱞ ᱠᱮᱫ ᱥᱮᱫ ᱛᱮᱫ ᱥᱮ ᱱᱟᱠᱷᱟ ᱥᱮ ᱫᱤᱥᱟᱹ᱾ ᱛᱚᱵᱮ ᱪᱚᱞᱚ ᱥᱟᱱᱟᱢ ᱠᱚ ᱫᱚᱦᱲᱟ ᱛᱮ ᱦᱤᱨᱞᱟᱹ ᱢᱟᱨᱟᱝ ᱵᱩᱨᱩ, ᱫᱚᱦᱲᱟ ᱛᱮ ᱡᱚᱦᱟᱨ, ᱟᱨ ᱢᱤᱫᱴᱟᱝ ᱵᱷᱤᱰᱤᱭᱳ ᱨᱮᱵᱚᱱ ᱧᱟᱯᱟᱢᱟ᱾ ᱡᱚᱦᱟᱨ᱾